ᱱᱚᱰᱮ ᱵᱚᱱ ᱧᱮᱞ ᱫᱟᱲᱮᱭᱟᱜ ᱠᱟᱱᱟ ᱱᱟᱜ ᱢᱩ ᱛᱮ ᱱᱟᱜ ᱛᱤᱨᱭᱳ ᱠᱤᱱ ᱚᱨᱚᱝᱮᱜᱼᱟ᱾ ᱚᱠᱟ ᱠᱷᱚᱱᱟᱜ ᱠᱚ ᱦᱮᱡ ᱟᱠᱟᱱᱟ ᱱᱩᱠᱩ, ᱚᱱᱟ ᱠᱟᱹᱴᱤᱡ ᱵᱚᱱ ᱠᱩᱞᱤ ᱧᱚᱜ ᱠᱤᱱᱟ᱾ ᱟᱹᱵᱤᱱᱟᱜ ᱩᱯᱨᱩᱢ ᱧᱩᱛᱩᱢ ᱞᱟᱹᱭ ᱵᱤᱱ᱾ ᱟᱹᱞᱤᱧ ᱫᱚ ᱠᱚᱸᱫᱟ ᱥᱚᱨᱮᱱ᱾ ᱚᱠᱟ ᱠᱷᱚᱱᱟᱜ ᱵᱤᱱ ᱦᱮᱡ ᱟᱠᱟᱱᱟ? ᱜᱩᱸᱰᱷᱤᱭᱟᱹ ᱟᱹᱛᱩ ᱠᱷᱚᱱ᱾ ᱚᱠᱟ ᱥᱮᱱ ᱯᱮ ᱪᱟᱞᱟᱜ ᱠᱟᱱᱟ? ᱵᱟᱦᱟᱵᱚᱞᱯᱩᱨ ᱜᱩᱸᱰᱷᱤᱭᱟᱹ᱾ ᱚᱠᱟ ᱥᱮᱱ ᱯᱮ ᱪᱟᱞᱟᱜ ᱞᱟᱹᱜᱤᱫ? ᱱᱚᱰᱮ ᱱᱟᱹᱭᱜᱷᱟᱴ᱾ ᱱᱟᱹᱭᱜᱷᱟᱴ᱾ ᱟᱫᱚ ᱱᱚᱰᱮ ᱫᱚ ᱪᱮᱫ ᱯᱮ ᱰᱮᱨᱟ ᱟᱠᱟᱱᱟ? ᱟᱫᱚ ᱪᱟᱞᱟᱜ ᱞᱟᱹᱜᱤᱫ ᱫᱚᱞᱮ ᱪᱟᱞᱟᱜ ᱞᱟᱹᱜᱤᱫ᱾ ᱱᱚᱣᱟ ᱢᱩ ᱛᱮ ᱛᱤᱨᱭᱳ ᱵᱤᱱ ᱚᱨᱚᱝᱮᱜᱼᱟ, ᱪᱮᱫ ᱞᱮᱠᱟ ᱵᱤᱱ ᱚᱨᱚᱝ ᱫᱟᱲᱮᱭᱟᱜ ᱠᱟᱱᱟ? ᱟᱫᱚ ᱦᱟᱸᱜ ᱟᱹᱞᱤᱧ ᱚᱨᱚᱝ, ᱟᱫᱚ ᱚᱱᱟ ᱫᱚ ᱟᱯᱮ ᱡᱟᱦᱟᱸ ᱵᱚᱭᱦᱟ, ᱟᱯᱮ ᱵᱟᱹᱵᱩ ᱜᱮ ᱠᱚᱭ ᱠᱚᱯᱮ ᱦᱟᱸᱜ᱾ ᱡᱟᱛᱮ ᱡᱟᱛᱮ ᱢᱚᱱ ᱪᱤᱞᱚᱜᱚ ᱜᱷᱟᱴᱮ ᱛᱚᱵᱚ ᱥᱮᱞᱚ ᱨᱟᱵᱚᱱ ᱨᱟᱡᱟ᱾ ᱜᱷᱟᱴᱮ ᱛᱚᱵᱚ ᱥᱮᱞᱚ ᱨᱟᱵᱚᱱ ᱨᱟᱡᱟ᱾ ᱱᱩᱠᱤᱱ ᱜᱚᱢᱠᱮ ᱛᱟᱹᱠᱤᱱ ᱟᱹᱰᱤ ᱱᱟᱯᱟᱭ ᱠᱤᱱ ᱥᱮᱨᱮᱧᱮᱜᱼᱟ᱾ ᱱᱚᱰᱮ ᱡᱟᱦᱟᱸ ᱛᱤᱱᱟᱹᱜ ᱱᱟ ᱱᱚᱰᱮ ᱧᱮᱞᱚᱜ ᱠᱟᱱᱟ, ᱱᱩᱠᱤᱱ ᱛᱤᱨᱭᱳ ᱠᱤᱱ ᱚᱨᱚᱝᱮᱜᱼᱟ, ᱱᱚᱣᱟ ᱯᱟᱦᱴᱟ ᱨᱮ ᱵᱟᱱᱟᱢ ᱱᱟᱦᱟᱜ ᱠᱚ ᱨᱩᱭᱮᱫᱼᱟ ᱱᱟᱦᱟᱜ᱾ ᱟᱨ ᱱᱚᱣᱟ ᱯᱟᱦᱴᱟ ᱱᱩᱠᱩ ᱠᱚ ᱦᱮᱡ ᱟᱠᱟᱱᱟ, ᱟᱹᱰᱤ ᱥᱟᱸᱜᱮ ᱱᱟᱦᱟᱜ ᱠᱚ ᱦᱮᱡ ᱟᱠᱟᱱᱟ ᱱᱟᱦᱟᱜ᱾ ᱱᱩᱠᱩ ᱫᱚ ᱱᱟᱦᱟᱜ ᱠᱚᱥᱟᱯᱷᱚᱲ ᱠᱷᱚᱱ ᱠᱚ ᱦᱮᱡ ᱟᱠᱟᱱᱟ ᱱᱩᱠᱩ ᱦᱚᱲ ᱫᱚ᱾ ᱟᱨ ᱡᱟᱭᱦᱳᱠ, ᱱᱩᱠᱩ ᱵᱟᱱᱟᱢ ᱠᱚ ᱟᱹᱰᱤ ᱵᱷᱟᱹᱜᱤ ᱠᱚ ᱨᱩᱭᱮᱫᱼᱟ ᱱᱩᱠᱩ᱾